ᱟᱹᱰᱤ ᱱᱟᱯᱟᱭ ᱵᱩᱡᱽ ᱮᱱᱟ, ᱟᱫᱚ ᱦᱮᱸ᱾ ᱯᱩᱭᱞᱩ ᱫᱷᱟᱣ ᱦᱮᱡ ᱦᱩᱭ ᱠᱟᱱᱟ᱾ ᱯᱩᱭᱞᱩ ᱫᱷᱟᱣ ᱦᱮᱡ ᱦᱩᱭ ᱠᱟᱱᱟ᱾ ᱟᱫᱚ ᱱᱤᱛᱚᱜ ᱵᱟᱞᱮ ᱵᱚᱸᱜᱟ ᱵᱩᱨᱩ ᱠᱟᱱᱟ᱾ ᱱᱤᱛᱚᱜ ᱵᱚᱸᱜᱟ ᱵᱩᱨᱩ ᱦᱩᱭᱩᱜᱼᱟ, ᱛᱟᱠᱟᱨ ᱵᱟᱫ ᱦᱟᱸᱜ ᱛᱤᱱᱟᱹᱜ ᱟᱨᱦᱚᱸ ᱦᱟᱸᱜ ᱵᱚᱱ ᱨᱚᱯᱚᱲᱟ ᱦᱟᱸᱜ᱾ ᱯᱷᱟᱭᱱᱟᱞᱤ ᱱᱚᱜᱼᱚᱭ ᱦᱟᱸᱜ ᱵᱚᱱ ᱥᱮᱴᱮᱨ ᱩᱛᱟᱹᱨ ᱟᱠᱟᱱᱟ ᱞᱩᱜᱩ ᱵᱟᱵᱟ ᱞᱩᱜᱩ ᱟᱭᱳ ᱫᱚᱞᱟᱱ ᱛᱮ᱾ ᱟᱨ ᱱᱚᱛᱮ ᱦᱟᱸᱜ ᱯᱮ ᱧᱮᱞ ᱧᱟᱢᱮᱫ ᱛᱟᱵᱚᱱᱟ ᱥᱤᱛᱟᱹ ᱱᱟᱞᱟ ᱢᱮᱱᱟᱜ ᱛᱟᱵᱚᱱᱟ, ᱟᱨ ᱡᱟᱦᱟᱸ ᱫᱚ ᱥᱮᱛᱮᱝ ᱟᱬᱜᱚᱱ ᱠᱟᱱᱟ᱾ ᱟᱨ ᱱᱚᱜᱼᱚᱭ ᱱᱚᱛᱮ ᱦᱟᱸᱜ ᱟᱹᱰᱤ ᱜᱟᱱ ᱦᱚᱲ ᱠᱚ ᱦᱮᱡ ᱟᱠᱟᱱᱟ, ᱱᱩᱠᱩ ᱦᱚᱸ ᱵᱚᱸᱜᱟ ᱠᱟᱛᱮ ᱦᱟᱸᱜ ᱠᱚ ᱨᱩᱣᱟᱹᱲ ᱠᱟᱱᱟ᱾ ᱟᱨ ᱚᱱᱮ ᱚᱸᱰᱮ ᱡᱟᱦᱟᱸᱭ ᱵᱚᱱ ᱧᱮᱞ ᱧᱟᱢ ᱮᱫᱟ, ᱚᱱᱮ ᱵᱟᱲᱮ ᱫᱟᱨᱮ, ᱚᱱᱮ ᱢᱟᱨᱟᱝ ᱧᱚᱜ ᱫᱟᱨᱮ ᱧᱮᱞᱚᱜ ᱠᱟᱱᱟ᱾ ᱟᱫᱚ ᱚᱱᱟ ᱫᱟᱨᱮ, ᱚᱱᱟ ᱵᱷᱤᱛᱤᱨ ᱨᱮᱜᱮ ᱞᱩᱜᱩ ᱫᱚᱞᱟᱱ ᱫᱚ ᱠᱟᱱᱟ᱾ ᱟᱨ ᱦᱟᱱᱟ ᱟᱲᱮ ᱡᱟᱦᱟᱸ ᱛᱤᱨᱯᱟᱞ ᱠᱚ ᱧᱮᱞᱚᱜ ᱠᱟᱱᱟ, ᱚᱱᱛᱮ ᱫᱚ ᱦᱟᱸᱜ ᱚᱱᱟ ᱫᱚᱠᱟᱱ ᱠᱚ ᱢᱮᱱᱟᱜᱼᱟ᱾ ᱟᱨ ᱦᱟᱱᱛᱮ ᱫᱚ ᱦᱟᱸᱜ ᱡᱚᱵᱮ ᱵᱟᱲᱟᱜ ᱠᱟᱱᱟ ᱠᱚ ᱪᱮᱛᱟᱱ ᱥᱮᱫ ᱫᱚ᱾ ᱟᱫᱚ ᱦᱚᱸᱜᱼᱚ ᱱᱚᱝᱠᱟ ᱱᱚᱜᱼᱚᱭ ᱦᱟᱸᱜ ᱵᱚᱱ ᱥᱮᱴᱮᱨᱱᱟ᱾ ᱱᱚᱰᱮ ᱦᱟᱸᱜ ᱫᱚᱠᱟᱱ ᱠᱚ ᱢᱮᱱᱟᱜᱼᱟ᱾ ᱟᱨ ᱱᱚᱜᱼᱚᱭ ᱦᱟᱸᱜ ᱟᱹᱰᱤᱜᱟᱱ ᱦᱚᱲ ᱢᱮᱱᱟᱜ ᱠᱚᱣᱟ᱾ ᱟᱨ ᱱᱚᱜᱼᱚᱭ ᱦᱟᱸᱜ ᱱᱚᱰᱮ ᱫᱚ ᱦᱟᱸᱜ ᱞᱩᱜᱩ ᱫᱚᱞᱟᱱ ᱠᱟᱱᱟ ᱦᱟᱸᱜ, ᱱᱚᱰᱮ ᱦᱟᱸᱜ ᱠᱚ ᱵᱚᱞᱚᱜ ᱠᱟᱱᱟ᱾ ᱟᱨ ᱱᱚᱛᱮ ᱦᱟᱸᱜ ᱟᱞᱮ ᱫᱚ ᱦᱟᱸᱜ, ᱟᱞᱮ ᱴᱤᱢ ᱫᱚ ᱦᱟᱸᱜ ᱢᱮᱱᱟᱜ ᱞᱮᱭᱟ᱾ ᱚᱱᱛᱮ ᱫᱚ ᱦᱟᱸᱜ ᱥᱤᱛᱟ ᱱᱟᱞᱟ᱾ ᱯᱷᱟᱭᱱᱟᱞᱤ ᱵᱚᱞᱚᱜ ᱠᱟᱱᱟᱞᱮ᱾ ᱱᱚᱜᱼᱚᱭ ᱫᱷᱤᱨᱤ ᱫᱚᱞᱟᱱ ᱵᱚᱞᱚ ᱩᱛᱟᱹᱨ ᱱᱟᱞᱮ᱾ ᱛᱚ ᱯᱷᱟᱭᱱᱟᱞᱤ ᱜᱟᱛᱮ ᱠᱚ, ᱦᱚᱸᱜᱼᱚᱭ ᱵᱚᱸᱜᱟ ᱵᱩᱨᱩ ᱦᱩᱭᱱᱟ ᱱᱚᱛᱮ ᱫᱚ, ᱟᱨ ᱱᱤᱛᱚᱜ ᱫᱚ ᱦᱟᱸᱜ ᱞᱮ ᱪᱟᱞᱟᱜᱼᱟ ᱞᱩᱜᱩ ᱵᱟᱵᱟ ᱥᱮᱫ, ᱦᱟᱱᱟ ᱨᱟᱠᱟᱵ ᱠᱟᱛᱮ ᱪᱮᱛᱟᱱ᱾ ᱪᱮᱛᱟᱱ ᱥᱮᱫ ᱦᱟᱸᱜ ᱞᱮ ᱨᱟᱠᱟᱵᱟ᱾ ᱟᱨ ᱱᱚᱜᱼᱚᱭ ᱦᱟᱸᱜ ᱱᱚᱛᱮ ᱫᱚ ᱱᱚᱜᱼᱚ ᱱᱚᱝᱠᱟ ᱢᱮᱱᱟᱜᱼᱟ᱾ ᱟᱨ ᱟᱹᱰᱤᱜᱟᱱ ᱯᱷᱩᱴᱮᱡᱽ ᱦᱟᱸᱜ ᱵᱟᱹᱧ ᱩᱫᱩᱜ ᱫᱟᱲᱮᱭᱟᱜ ᱯᱮᱭᱟ ᱵᱷᱤᱛᱤᱨ ᱨᱮ, ᱢᱟᱱᱮ ᱠᱟᱨᱚᱱ ᱟᱹᱞᱤᱧ ᱵᱟᱱᱟ ᱦᱚᱲ ᱜᱮ ᱦᱟᱸᱜ ᱵᱚᱸᱜᱟ ᱵᱩᱨᱩ ᱨᱮ ᱵᱤᱡᱤ ᱞᱤᱧ ᱛᱟᱦᱮᱸ ᱠᱟᱱᱟ᱾ ᱟᱨ ᱱᱚᱜᱼᱚᱭ ᱦᱟᱸᱜ ᱵᱟᱹᱵᱩ ᱛᱟᱹᱞᱤᱧ ᱟᱹᱜᱩ ᱠᱟᱫᱮ᱾ ᱛᱚ ᱯᱷᱟᱭᱱᱟᱞᱤ ᱦᱚᱸᱜᱼᱚᱭ ᱟᱞᱮ ᱡᱚᱛᱚ ᱠᱚᱜᱮ ᱱᱚᱰᱮ ᱜᱮ ᱢᱮᱱᱟᱜ ᱞᱮᱭᱟ᱾ ᱟᱨ ᱟᱹᱰᱤ ᱫᱤᱱᱟᱜ ᱥᱚᱯᱱᱚ ᱛᱟᱦᱮᱸ ᱠᱟᱱ ᱛᱟᱞᱮᱭᱟ ᱡᱮ ᱞᱩᱜᱩᱵᱩᱨᱩ ᱞᱮ ᱦᱤᱡᱩᱜᱼᱟ᱾ ᱟᱫᱚ ᱦᱚᱭᱛᱳ ᱟᱞᱮ ᱫᱚ ᱠᱩᱱᱟᱹᱢᱤ ᱨᱮᱫᱚ ᱵᱟᱝᱞᱮ ᱦᱮᱡ ᱫᱟᱲᱮ ᱠᱟᱫᱟ, ᱱᱚᱝᱠᱟᱱ ᱥᱚᱢᱚᱭ ᱨᱮᱜᱮ ᱞᱮ ᱦᱮᱡ ᱟᱠᱟᱱᱟ᱾ ᱛᱚ ᱱᱚᱜᱼᱚᱭ ᱦᱟᱸᱜ ᱥᱟᱱᱟᱢ ᱠᱚᱜᱮ ᱢᱮᱱᱟᱜ ᱞᱮᱭᱟ᱾ ᱱᱩᱭ ᱢᱟᱨᱟᱝ ᱤᱡ ᱵᱟᱹᱵᱩ ᱢᱮᱱᱟᱭᱟ ᱟᱨ ᱦᱚᱯᱚᱱ ᱤᱡ ᱵᱟᱹᱵᱩ ᱢᱮᱱᱟᱭᱟ, ᱩᱱᱤ ᱥᱟᱞᱟ ᱜᱮ ᱢᱮᱱᱟᱭᱟ᱾ ᱟᱨ ᱱᱚᱜᱼᱚᱭ ᱦᱟᱸᱜ ᱟᱹᱞᱤᱧ ᱵᱟᱱᱟ ᱦᱚᱲ ᱢᱮᱱᱟᱜ ᱞᱤᱧᱟ᱾ ᱟᱨ ᱪᱮᱫ ᱮᱢ ᱞᱟᱹᱭ ᱟᱠᱚᱣᱟ ᱫᱤᱥᱚᱢ ᱦᱚᱲ ᱠᱚ ᱡᱮ ᱨᱟᱹᱥᱠᱟᱹᱢ ᱵᱩᱡᱽ ᱠᱮᱫᱟ ᱥᱮ ᱵᱟᱝ? ᱛᱤᱱᱟᱹᱜ ᱠᱚᱥᱴᱚ ᱠᱟᱛᱮ ᱦᱮᱡ ᱦᱩᱭ? ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱠᱚᱥᱴᱚ ᱠᱟᱛᱮ ᱱᱚᱰᱮ ᱞᱮ ᱥᱮᱴᱮᱨ ᱟᱠᱟᱱᱟ᱾ ᱫᱚᱢᱮ ᱫᱤᱱ ᱠᱷᱚᱱᱟᱜ ᱟᱥᱟ ᱛᱟᱦᱮᱸ ᱠᱟᱱᱟ᱾ ᱛᱚ ᱦᱚᱸᱜᱼᱚᱭ ᱦᱟᱸᱜ ᱱᱤᱛᱚᱜ ᱫᱚ ᱞᱩᱜᱩ ᱵᱟᱵᱟ ᱴᱷᱮᱡ ᱦᱟᱸᱜ ᱵᱚᱱ ᱦᱮᱡ ᱟᱠᱟᱱᱟ᱾ ᱟᱨ ᱪᱚᱞᱚ ᱚᱱᱟ ᱵᱷᱤᱛᱤᱨ ᱥᱮᱫ ᱜᱮ ᱦᱟᱸᱜ ᱵᱚᱱ ᱵᱚᱞᱚ ᱞᱮᱱ ᱜᱮ᱾ ᱛᱚ ᱦᱚᱸᱜᱼᱚᱭ ᱵᱚᱞᱚᱜ ᱠᱟᱱᱟ ᱠᱚ ᱡᱚᱛᱚ ᱜᱮ ᱚᱲᱟᱜ ᱦᱚᱲ ᱠᱚ, ᱟᱨ ᱤᱧ ᱦᱚᱸᱧ ᱵᱚᱞᱚᱜ ᱠᱟᱱᱟ᱾ ᱵᱟᱵᱟ ᱴᱷᱮᱡ ᱫᱚ ᱦᱚᱸᱜᱼᱚᱭ ᱱᱚᱝᱠᱟ ᱠᱚ ᱵᱚᱸᱜᱟ ᱵᱩᱨᱩᱭᱮᱫᱟ᱾ ᱚᱱᱛᱮ ᱦᱚᱸᱜᱼᱚᱭ ᱱᱚᱰᱮ ᱟᱨ ᱦᱚᱸᱜᱼᱚᱭ ᱱᱚᱛᱮ ᱟᱨ ᱦᱚᱸᱜᱼᱚᱭ ᱧᱮᱞ ᱫᱟᱯᱮ ᱦᱚᱸᱜᱼᱚᱭ ᱱᱚᱛᱮ ᱵᱟᱦᱨᱮ ᱥᱮᱫ ᱚᱰᱚᱠ ᱠᱟᱱᱟ᱾ ᱟᱫᱚ ᱩᱱᱠᱩ ᱫᱚᱠᱚ ᱞᱩᱜᱩ ᱟᱭᱳ ᱞᱩᱜᱩ ᱵᱟᱵᱟ ᱴᱷᱮᱱ ᱠᱚ ᱡᱩᱲᱟᱹᱣ ᱟᱞᱮ ᱠᱟᱱᱟ ᱠᱚ, ᱧᱟᱢ ᱟᱠᱟᱫᱟ ᱠᱚ, ᱩᱱᱠᱩ ᱦᱚᱸ ᱟᱞᱮ ᱦᱚᱸᱞᱮ ᱵᱚᱞᱚ ᱞᱮᱱᱟ, ᱦᱚᱸᱜᱼᱚᱭ ᱞᱮ ᱚᱰᱚᱠᱚᱜ ᱠᱟᱱᱟ᱾ ᱚᱰᱚᱠ ᱠᱟᱛᱮ ᱱᱚᱰᱮ, ᱦᱮᱸ᱾ ᱯᱟᱨᱚᱢᱚᱜ ᱥᱟᱱᱟᱭᱮᱫ ᱞᱤᱧᱟ᱾ ᱦᱩᱭ ᱫᱟᱲᱮᱭᱟᱜᱼᱟ ᱠᱤ ᱪᱮᱫ ᱞᱮᱠᱟ ᱵᱩᱡᱷᱟᱹᱣ ᱫᱟ, ᱞᱟᱹᱭ ᱛᱮᱫᱚ ᱵᱟᱹᱧ ᱵᱩᱡᱽ ᱫᱟᱲᱮᱭᱟᱜᱼᱟ᱾ ᱠᱚᱨᱮ ᱫᱚᱠᱟᱱ ᱠᱚ ᱵᱟᱹᱭᱥᱟᱹᱣ ᱵᱟᱲᱟᱭᱟᱠᱚ, ᱚᱱᱟ ᱠᱚᱨᱮ᱾ ᱯᱷᱟᱭᱱᱟᱞᱤ ᱱᱚᱜᱼᱚᱭ ᱚᱲᱟᱜ ᱥᱮᱫ ᱦᱟᱸᱜ ᱞᱮ ᱛᱟᱲᱟᱢ ᱠᱮᱫᱟ᱾ ᱟᱨ ᱵᱚᱸᱜᱟ ᱵᱩᱨᱩ ᱥᱟᱹᱛ ᱠᱟᱛᱮᱫ ᱚᱲᱟᱜ ᱥᱮᱫ ᱞᱮ ᱛᱟᱲᱟᱢ ᱠᱮᱫᱟ᱾ ᱟᱫᱚ ᱪᱮᱫ ᱞᱮᱠᱟ ᱦᱟᱸᱜ ᱵᱷᱤᱰᱤᱭᱳ ᱦᱩᱭᱱᱟ ᱵᱟᱝ ᱦᱩᱭᱱᱟ ᱦᱟᱸᱜ ᱠᱚᱢᱮᱱᱴ ᱠᱟᱛᱮᱫ ᱞᱟᱹᱭ ᱛᱟᱵᱚᱱ ᱯᱮ᱾ ᱟᱨ ᱚᱠᱚᱭ ᱚᱠᱟ ᱠᱷᱚᱱ ᱵᱷᱤᱰᱤᱭᱳ ᱯᱮ ᱧᱮᱞ ᱮᱫᱟ, ᱟᱨ ᱱᱚᱣᱟ ᱫᱚ ᱡᱮᱢᱚᱱ ᱥᱟᱱᱟᱢ ᱡᱟᱹᱛᱤ ᱱᱤᱡᱮᱨᱟᱜ ᱫᱷᱚᱨᱚᱢ ᱤᱫᱤ ᱠᱟᱛᱮ ᱱᱤᱡᱮᱨᱟᱜ ᱫᱷᱚᱨᱚᱢ ᱡᱟᱦᱮᱨ ᱜᱟᱲ ᱠᱚ ᱪᱟᱞᱟᱜᱼᱟ᱾ ᱟᱫᱚ ᱚᱱᱠᱟᱜᱮ ᱡᱟᱦᱮᱨ ᱜᱟᱲ ᱥᱟᱶᱛᱮ ᱱᱚᱣᱟ ᱦᱚᱸ ᱟᱵᱚᱣᱟᱜ ᱞᱩᱜᱩ ᱟᱭᱳ ᱞᱩᱜᱩ ᱵᱟᱵᱟ ᱤᱭᱟᱹ ᱠᱟᱱᱟ, ᱞᱩᱜᱩ ᱵᱩᱨᱩ ᱠᱟᱱᱟ᱾ ᱟᱫᱚ ᱚᱱᱟ ᱡᱟᱞᱟᱛᱮ ᱦᱟᱨ ᱡᱟᱭᱜᱟ ᱨᱮᱱ ᱥᱟᱱᱛᱟᱲ ᱠᱚᱠᱚ ᱦᱤᱡᱩᱜ ᱠᱟᱱ ᱛᱟᱵᱚᱱᱟ᱾ ᱟᱫᱚ ᱚᱱᱟ ᱛᱮᱦᱚᱸ ᱟᱹᱞᱤᱧ ᱦᱚᱸᱞᱤᱧ ᱜᱚᱴᱟ ᱠᱮᱫᱟ ᱡᱮ ᱛᱟᱦᱚᱞᱮ ᱢᱤᱫ ᱫᱷᱟᱣ ᱞᱟᱝ ᱪᱟᱞᱟᱜ ᱞᱮᱜᱮ᱾ ᱟᱫᱚ ᱪᱚᱞᱚ᱾ ᱟᱬᱜᱚ ᱦᱩᱭᱱᱟ ᱵᱩᱨᱩ ᱠᱷᱚᱱ ᱫᱚ᱾ ᱱᱚᱜᱼᱚᱭ ᱵᱩᱨᱩ ᱠᱷᱚᱱ ᱫᱚ ᱟᱬᱜᱚ ᱦᱩᱭᱱᱟ᱾ ᱱᱚᱜᱼᱚᱭ ᱱᱚᱛᱮ ᱯᱮ ᱧᱮᱞ ᱧᱟᱢᱮᱫ ᱛᱟᱵᱚᱱᱟ, ᱱᱚᱜᱼᱚᱭ ᱱᱚᱛᱮ ᱨᱟᱠᱟᱵ ᱟᱠᱟᱱᱟ᱾ ᱟᱨ ᱱᱚᱣᱟ ᱫᱚ ᱦᱟᱸᱜ ᱞᱟᱞᱯᱟᱹᱱᱤᱭᱟ ᱨᱮᱱᱟᱜ ᱫᱚᱨᱵᱟᱨ ᱪᱟᱹᱴᱟᱹᱱᱤ ᱠᱟᱱ ᱛᱟᱵᱚᱱᱟ᱾ ᱟᱨ ᱱᱚᱰᱮ ᱜᱮ ᱫᱤᱥᱚᱢ ᱨᱮᱱ ᱫᱤᱥᱩᱣᱟ ᱠᱚᱠᱚ ᱦᱤᱡᱩᱜᱼᱟ ᱟᱨ ᱠᱚ ᱫᱚᱨᱵᱟᱨᱟ, ᱟᱞᱳᱪᱚᱱᱟᱭᱟᱠᱚ ᱟᱹᱰᱤ ᱠᱤᱪᱷᱩ, ᱪᱮᱫ ᱪᱤᱠᱟᱹ ᱦᱩᱭᱩᱜᱼᱟ, ᱵᱟᱝ ᱪᱤᱠᱟᱹ ᱦᱩᱭᱩᱜᱼᱟ, ᱟᱜᱟᱢᱤ ᱫᱤᱱ ᱨᱮ ᱯᱚᱯᱚᱝᱲᱟ ᱠᱚ ᱞᱟᱹᱜᱤᱫ ᱪᱮᱫ ᱠᱚᱵᱚᱱ ᱫᱚᱦᱚ ᱟᱠᱚᱣᱟ, ᱪᱮᱫ ᱠᱚᱵᱚᱱ ᱪᱟᱵᱟᱭᱟ, ᱱᱚᱰᱮ ᱜᱮᱠᱚ ᱟᱞᱳᱪᱚᱱᱟᱭᱟ᱾ ᱟᱨ ᱵᱤᱵᱷᱤᱱᱱᱚ ᱨᱚᱠᱚᱢ ᱢᱟᱱᱮ ᱞᱩᱜᱩᱵᱩᱨᱩ ᱤᱫᱤ ᱠᱟᱛᱮᱫ ᱡᱟᱦᱟᱱᱟᱜ ᱜᱮ ᱠᱟᱹᱢᱤ ᱦᱩᱭᱩᱜ ᱪᱟᱦᱤ ᱵᱟᱝ ᱦᱩᱭᱩᱜ, ᱪᱟᱹᱴᱟᱹᱱᱤ ᱨᱮ ᱦᱚᱸᱜᱼᱚ ᱱᱚᱝᱠᱟ ᱵᱮᱵᱚᱥᱛᱷᱟ ᱢᱮᱱᱟᱜ ᱛᱟᱵᱚᱱᱟ ᱫᱤᱥᱚᱢ ᱦᱚᱲ ᱞᱟᱹᱜᱤᱫ᱾ ᱱᱚᱜᱼᱚᱭ ᱧᱮᱞ ᱯᱮ, ᱚᱲᱟᱜ ᱠᱚ ᱟᱹᱰᱤ ᱪᱮᱦᱨᱟ ᱜᱮ ᱢᱮᱱᱟᱜᱼᱟ᱾ ᱡᱷᱟᱲᱠᱷᱚᱸᱰ ᱯᱚᱱᱚᱛ ᱨᱮᱱ ᱥᱚᱨᱠᱟᱨ ᱦᱚᱸ ᱟᱹᱰᱤᱧ ᱥᱟᱨᱦᱟᱣᱮᱭᱟ ᱡᱮ ᱟᱹᱰᱤ ᱪᱮᱦᱨᱟ ᱪᱮᱦᱨᱟ ᱫᱤᱥᱚᱢ ᱦᱚᱲ ᱞᱟᱹᱜᱤᱫ ᱚᱲᱟᱜ ᱮ ᱵᱮᱱᱟᱣ ᱟᱠᱟᱫᱟ᱾ ᱟᱨ ᱚᱱᱟ ᱥᱟᱶᱛᱮ ᱱᱤᱭᱟᱹᱜᱮ ᱤᱧ ᱫᱚ ᱫᱩᱠ ᱤᱧ ᱵᱩᱡᱽ ᱠᱮᱫᱟ ᱡᱮ ᱞᱩᱜᱩᱵᱩᱨᱩ ᱨᱟᱠᱟᱵ ᱠᱟᱛᱮ ᱤᱧ ᱧᱮᱞ ᱠᱮᱫᱟ ᱡᱮ ᱟᱹᱰᱤᱜᱟᱱ ᱡᱟᱭᱜᱟ ᱨᱮ ᱥᱮᱸᱜᱮᱞ ᱡᱩᱞᱩᱜ ᱠᱟᱱᱟ ᱥᱮ ᱠᱚᱭᱮᱠ ᱫᱤᱱ ᱞᱟᱦᱟ ᱡᱩᱸᱰᱤ ᱠᱟᱱᱟ᱾ ᱛᱚ ᱚᱱᱟᱜᱮ ᱠᱟᱹᱴᱤᱡ ᱠᱚᱥᱴᱚ ᱫᱚ ᱵᱩᱡᱽ ᱮᱱᱟ᱾ ᱛᱚ ᱚᱱᱟ ᱥᱟᱶᱛᱮ ᱚᱸᱰᱮᱱ ᱟᱵᱚᱣᱟᱜ ᱜᱮ ᱠᱷᱚᱛᱤᱠᱟᱨᱚᱠ, ᱪᱮᱫᱟᱜ ᱥᱮ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱞᱩᱜᱩ ᱟᱭᱳ, ᱞᱩᱜᱩ ᱵᱟᱵᱟ, ᱢᱚᱬᱮ ᱠᱚ ᱛᱩᱨᱩᱭ ᱠᱚ ᱡᱚᱛᱚ ᱚᱱᱟ ᱤᱭᱟᱹ ᱫᱷᱤᱨᱤ ᱫᱟᱨᱮ ᱮᱢᱟᱱ ᱠᱚᱨᱮ ᱜᱮᱠᱚ ᱛᱟᱦᱮᱱ ᱠᱟᱱ ᱛᱟᱵᱚᱱᱟ᱾ ᱟᱨ ᱚᱱᱟ ᱠᱚᱨᱮ ᱠᱷᱚᱱ ᱜᱮ ᱟᱵᱚ ᱫᱚ ᱵᱤᱵᱷᱤᱱᱱᱚ ᱨᱚᱠᱚᱢᱟᱜ ᱨᱟᱱ ᱠᱚ ᱮᱢᱟᱱ ᱠᱚᱵᱚᱱ ᱧᱟᱢ ᱮᱫᱟ᱾ ᱟᱨ ᱟᱵᱚ ᱦᱚᱸ ᱵᱩᱡᱽ ᱫᱚᱨᱠᱟᱨ ᱠᱟᱱ ᱛᱟᱵᱚᱱᱟ, ᱡᱮᱭᱥᱮ ᱠᱤ ᱵᱟᱝᱵᱚᱱ ᱡᱩᱸᱰᱤᱭᱟᱜᱼᱟ ᱢᱮᱱᱛᱮ᱾ ᱟᱫᱚ ᱚᱠᱚᱭ ᱦᱟᱸᱜ ᱪᱮᱫ ᱮᱢ ᱢᱮᱛᱟᱭᱟ? ᱛᱚ ᱡᱟᱭᱦᱳᱠ, ᱦᱚᱸᱜᱼᱚ ᱱᱚᱝᱠᱟ ᱦᱟᱸᱜ ᱢᱮᱱᱟᱜᱼᱟ᱾ ᱟᱹᱰᱤ ᱪᱮᱦᱨᱟ ᱱᱚᱰᱮ ᱫᱚ ᱢᱚᱱᱮ ᱦᱚᱭ ᱥᱴᱮᱡᱽ ᱠᱟᱱᱟ, ᱱᱚᱜᱼᱚᱭ ᱦᱟᱸᱜ ᱯᱮ ᱧᱮᱞ ᱮᱫᱟ᱾ ᱟᱨ ᱟᱨᱚ ᱦᱟᱸᱜ ᱩᱫᱩᱜ, ᱱᱚᱜᱼᱚᱭ ᱯᱮ ᱧᱮᱞ ᱧᱟᱢᱮᱫ ᱛᱟᱵᱚᱱᱟ, ᱱᱚᱣᱟ ᱫᱚ ᱫᱟᱜ ᱴᱟᱝᱠᱤ᱾ ᱟᱨ ᱡᱟᱹᱱᱤᱡ ᱠᱷᱟᱱ ᱦᱟᱸᱜ ᱚᱱᱟᱴᱟᱜ ᱫᱚ ᱦᱟᱸᱜ ᱪᱮᱫ ᱚᱲᱟᱜ ᱠᱟᱱ ᱛᱟᱵᱚᱱᱟ ᱦᱟᱸᱜ ᱵᱟᱹᱧ ᱢᱮᱱ ᱫᱟᱲᱮᱭᱟᱜ ᱠᱮᱭᱟ᱾ ᱟᱨ ᱚᱱᱠᱟᱱᱟᱜ ᱥᱩᱵᱮᱵᱚᱥᱛᱷᱟ ᱚᱲᱟᱜ ᱦᱟᱸᱜ ᱦᱚᱸᱜᱼᱚᱭ ᱱᱚᱰᱮ ᱦᱚᱸ ᱢᱮᱱᱟᱜᱼᱟ᱾